ᱦᱮᱞᱳ, ᱥᱟᱱᱟᱢ ᱠᱚ ᱡᱚᱦᱟᱨ᱾ ᱤᱧ ᱜᱮ ᱥᱩᱱᱤᱞ ᱥᱚᱨᱮᱱ, ᱟᱨ ᱛᱮᱦᱮᱧ ᱢᱤᱫ ᱱᱟᱣᱟ ᱠᱷᱚᱵᱚᱨ ᱟᱹᱜᱩ ᱠᱟᱛᱮᱧ ᱦᱮᱡ ᱟᱠᱟᱱᱟ, ᱟᱨ ᱚᱱᱟ ᱫᱚ ᱥᱯᱳᱨᱴᱥ ᱱᱤᱭᱩᱡᱽ ᱠᱟᱱᱟ᱾ ᱟᱨ ᱟᱵᱚ ᱵᱷᱟᱨᱚᱛ ᱫᱤᱥᱚᱢ ᱨᱮ ᱱᱟᱝ ᱡᱟᱦᱟᱸ ᱠᱷᱮᱞ ᱠᱟᱱᱟ, ᱠᱷᱮᱞ ᱫᱚ ᱱᱟᱦᱟᱜ ᱵᱤᱥᱮᱥ ᱫᱚ ᱦᱚᱠᱤ ᱠᱷᱮᱞ ᱠᱟᱱᱟ, ᱢᱮᱱᱠᱷᱟᱱ ᱦᱚᱠᱤ ᱠᱷᱚᱱ ᱱᱤᱛᱚᱜ ᱯᱷᱩᱴᱵᱚᱞ ᱫᱚ ᱟᱹᱰᱤ ᱠᱚᱢ ᱜᱮ ᱱᱟᱦᱟᱜ ᱧᱮᱞᱚᱜ ᱠᱟᱱᱟ᱾ ᱟᱨ ᱟᱵᱚ ᱵᱷᱟᱨᱚᱛ ᱨᱮᱫᱚ ᱵᱟᱝ, ᱛᱮᱦᱮᱧ ᱯᱩᱨᱟᱹ ᱣᱟᱨᱞᱰ ᱨᱮ ᱥᱮ ᱵᱤᱥᱥᱚ ᱨᱮᱢ ᱧᱮᱞ ᱞᱮᱠᱷᱟᱱ ᱠᱨᱤᱠᱮᱴ ᱫᱚ ᱱᱟᱦᱟᱜ ᱟᱹᱰᱤ ᱛᱮᱫ ᱜᱮ ᱪᱚᱨᱪᱤᱛ ᱜᱮᱭᱟ᱾ ᱟᱨ ᱱᱚᱣᱟ ᱠᱨᱤᱠᱮᱴ ᱵᱟᱵᱚᱫ ᱜᱮᱵᱚᱱ ᱜᱟᱞᱢᱟᱨᱟᱣᱟ᱾ ᱛᱮᱦᱮᱧ ᱡᱟᱦᱟᱸ IPL ᱨᱮᱱᱟᱝ 28 ᱛᱟᱹᱨᱤᱠᱷ ᱯᱷᱟᱭᱱᱟᱞ ᱢᱮᱪ ᱦᱩᱭᱩᱜ ᱨᱮᱭᱟᱜ ᱛᱟᱦᱮᱸ ᱠᱟᱱᱟ, ᱢᱮᱱᱠᱷᱟᱱ ᱫᱟᱜ ᱤᱭᱟᱹᱛᱮ ᱚᱱᱟ ᱢᱮᱪ ᱫᱚ ᱵᱟᱝ ᱦᱩᱭ ᱫᱟᱲᱮᱭᱟᱫᱟ᱾ ᱟᱨ 28 ᱠᱷᱚᱱ 29 ᱛᱟᱹᱨᱤᱠᱷ ᱦᱩᱭᱩᱜ ᱨᱮᱱᱟᱜ ᱛᱟᱦᱮᱸ ᱠᱟᱱᱟ, 29 ᱛᱟᱹᱨᱤᱠᱷ ᱦᱚᱸ ᱵᱟᱨ ᱴᱤᱢ ᱛᱟᱞᱟᱨᱮ ᱡᱟᱦᱟᱸᱴᱟᱜ ᱠᱷᱮᱞ ᱦᱩᱭᱩᱜ ᱡᱚᱲ ᱛᱟᱦᱮᱸ ᱠᱟᱱᱟ, ᱢᱟᱱᱮ ᱜᱩᱡᱽᱨᱟᱴ ᱴᱟᱭᱴᱟᱱᱥ ᱟᱨ ᱪᱮᱱᱱᱟᱭ ᱥᱩᱯᱟᱨ ᱠᱤᱝᱥ ᱛᱟᱞᱟᱨᱮ᱾ ᱟᱨ ᱱᱚᱣᱟ ᱠᱤᱱ ᱛᱟᱞᱟᱨᱮ ᱜᱩᱡᱽᱨᱟᱴ ᱴᱟᱭᱴᱟᱱᱥ ᱫᱚᱭ ᱵᱳᱞᱤᱝ ᱞᱟᱦᱟ ᱠᱮᱫᱟ, ᱵᱳᱞᱤᱝ ᱤᱧ ᱢᱮᱱᱮᱫ ᱠᱟᱱᱟ, ᱢᱟᱱᱮ ᱵᱤᱴᱥ ᱞᱟᱦᱟ ᱠᱮᱫᱟᱭ᱾ ᱟᱨ ᱚᱱᱟᱨᱮ ᱜᱩᱡᱽᱨᱟᱴ ᱴᱟᱭᱴᱟᱱᱥ ᱫᱚ 214 ᱨᱟᱱ ᱨᱮᱱᱟᱜ ᱴᱟᱨᱜᱮᱴ ᱠᱚ ᱵᱮᱱᱟᱣ ᱠᱮᱫᱟ ᱪᱮᱱᱱᱟᱭ ᱥᱩᱯᱟᱨ ᱠᱤᱝᱥ ᱞᱟᱹᱜᱤᱫ᱾ ᱟᱨ ᱫᱟᱜ ᱤᱭᱟᱹᱛᱮ ᱚᱱᱟ ᱠᱷᱮᱞ ᱫᱚ ᱵᱟᱝ ᱦᱩᱭ ᱫᱟᱲᱮᱭᱟᱫᱟ᱾ ᱟᱨ ᱟᱹᱰᱤ ᱞᱮᱴ ᱛᱮ ᱢᱚᱴᱟᱢᱩᱴᱤ 12:10 ᱨᱮ ᱚᱱᱟ ᱠᱷᱮᱞ ᱮᱦᱚᱵ ᱮᱱᱟ᱾ ᱟᱨ ᱚᱱᱟ ᱠᱷᱮᱞ ᱨᱮ ᱫᱟᱜ ᱤᱭᱟᱹᱛᱮ, ᱥᱚᱢᱚᱭ ᱚᱵᱷᱟᱵᱽ ᱤᱭᱟᱹᱛᱮ 20 ᱳᱵᱷᱟᱨ ᱠᱷᱚᱱ ᱠᱚ ᱜᱷᱟᱴᱟᱣ ᱠᱮᱫᱟ ᱟᱨ 15 ᱳᱵᱷᱟᱨ ᱨᱮᱱᱟᱝ ᱢᱮᱪ ᱠᱚ ᱦᱩᱭ ᱦᱚᱪᱚ ᱠᱮᱫᱟ᱾ ᱟᱨ 15 ᱳᱵᱷᱟᱨ ᱨᱮ ᱱᱟᱝ ᱢᱮᱪ ᱦᱩᱭᱮᱱ ᱛᱮ 214 ᱨᱟᱱ ᱠᱷᱚᱱ ᱜᱷᱟᱴᱟᱣ ᱠᱟᱛᱮ 171 ᱨᱟᱱ ᱨᱮᱭᱟᱜ ᱴᱟᱨᱜᱮᱴ ᱠᱚ ᱮᱢᱟᱜ ᱠᱚᱣᱟ ᱪᱮᱱᱱᱟᱭ ᱥᱩᱯᱟᱨ ᱠᱤᱝᱥ ᱨᱮᱱ᱾ ᱟᱨ ᱟᱹᱰᱤ ᱦᱚᱲ ᱠᱚ, ᱟᱯᱮ ᱧᱮᱧᱮᱞᱤᱭᱟᱹ ᱠᱚᱦᱚᱸ ᱯᱟᱥᱮᱡ ᱥᱟᱱᱟᱢ ᱠᱚ ᱟᱹᱰᱤ ᱤᱱᱛᱮᱡᱟᱨ ᱨᱮᱯᱮ ᱛᱟᱦᱮᱸ ᱠᱟᱱᱟ ᱟᱨ ᱟᱹᱰᱤ ᱠᱚᱭᱚᱜ ᱦᱚᱨ ᱨᱮᱯᱮ ᱛᱟᱦᱮᱸ ᱠᱟᱱᱟ᱾ ᱟᱹᱰᱤ ᱰᱷᱮᱨ ᱦᱚᱲ ᱠᱚ, ᱢᱟᱱᱮ, ᱱᱚᱣᱟ ᱟᱸᱥ ᱨᱮ, ᱚᱱᱟ ᱢᱮᱪ ᱧᱮᱞ ᱨᱮᱜᱮ ᱟᱹᱰᱤ ᱛᱟᱺᱜᱤ ᱨᱮᱠᱚ ᱛᱟᱦᱮᱸ ᱠᱟᱱᱟ᱾ ᱟᱨ ᱡᱟᱦᱟᱸᱴᱟᱜ 7:30 ᱵᱟᱡᱮ ᱠᱷᱚᱱ ᱦᱩᱭᱩᱜ ᱨᱮᱭᱟᱜ ᱛᱟᱦᱮᱸ ᱠᱟᱱᱟ, ᱚᱱᱟ ᱠᱚᱭᱚᱜ ᱦᱚᱨ ᱨᱮ, ᱚᱱᱟ ᱛᱟᱺᱜᱤ ᱨᱮ ᱧᱤᱫᱟᱹ 12 ᱵᱟᱡᱮ ᱦᱟᱹᱵᱤᱡ ᱦᱚᱲ ᱠᱚ ᱵᱮᱸᱜᱮᱫ ᱠᱮᱫᱟ ᱟᱨ ᱠᱚ ᱤᱱᱛᱮᱡᱟᱨ ᱠᱮᱫᱟ᱾ ᱤᱧ ᱦᱚᱸ ᱚᱱᱟ ᱤᱱᱛᱮᱡᱟᱨ ᱨᱮ, ᱩᱱᱠᱩ ᱢᱩᱫᱽᱨᱮ ᱤᱧ ᱦᱚᱸ ᱢᱤᱫᱴᱮᱱ ᱤᱧ ᱛᱟᱦᱮᱸ ᱠᱟᱱᱟ᱾ ᱟᱨ ᱟᱹᱰᱤ ᱤᱱᱛᱮᱡᱟᱨ ᱵᱟᱫᱽ ᱨᱮ ᱢᱟᱱᱮ 12:10 ᱨᱮ ᱢᱮᱪ ᱮᱦᱚᱵ ᱮᱱᱟ ᱟᱨ ᱟᱹᱰᱤ ᱢᱚᱱ ᱞᱟᱜᱟᱣ ᱠᱟᱛᱮᱧ ᱧᱮᱞ ᱠᱮᱫᱟ᱾ ᱟᱨ ᱱᱚᱣᱟ ᱢᱮᱪ ᱨᱮ ᱢᱤᱫᱴᱮᱱ ᱟᱹᱰᱤ ᱨᱳᱢᱟᱧᱪ ᱧᱮᱞ ᱧᱟᱢ ᱮᱱᱟ᱾ ᱢᱟᱱᱮ ᱤᱧ ᱫᱚ ᱪᱮᱱᱱᱟᱭ ᱥᱩᱯᱟᱨ ᱠᱤᱝᱥ ᱥᱟᱯᱳᱨᱴ ᱨᱮᱧ ᱛᱟᱦᱮᱸ ᱠᱟᱱᱟ ᱟᱨ ᱤᱧᱟᱹᱜ ᱵᱷᱳᱴ ᱫᱚ ᱪᱮᱱᱱᱟᱭ ᱥᱩᱯᱟᱨ ᱠᱤᱝᱥ ᱴᱷᱮᱱ ᱛᱟᱦᱮᱸ ᱠᱟᱱᱟ᱾ ᱟᱨ ᱛᱤᱨᱮ ᱞᱟᱥᱴ ᱞᱟᱥᱴ ᱨᱮ ᱪᱮᱱᱱᱟᱭ ᱦᱟᱨᱟᱜ ᱞᱮᱠᱟ ᱠᱚ ᱧᱮᱞᱚᱜ ᱠᱟᱱᱟ, ᱮᱱᱦᱚᱸ ᱤᱧᱟᱹᱜ ᱩᱢᱤᱫ ᱛᱟᱦᱮᱸ ᱠᱟᱱᱟ, ᱢᱟᱱᱮ ᱪᱮᱱᱱᱟᱭ ᱥᱩᱯᱟᱨ ᱠᱤᱝᱥ ᱠᱚ ᱡᱤᱛᱟᱹᱜᱼᱟ᱾ ᱟᱨ ᱤᱧ ᱦᱚᱸ ᱟᱵᱟᱨ ᱟᱨᱦᱚᱸ ᱵᱷᱳᱴ ᱤᱧ ᱮᱢ ᱠᱮᱫᱟ, ᱢᱟᱱᱮ ᱪᱮᱱᱱᱟᱭ ᱥᱩᱯᱟᱨ ᱠᱤᱝᱥ ᱠᱚ ᱡᱤᱛᱟᱹᱜᱼᱟ᱾ ᱢᱮᱱᱠᱷᱟᱱ ᱛᱤᱨᱮ ᱞᱟᱥᱴ ᱯᱚᱡᱤᱥᱚᱱ ᱨᱮᱠᱚ ᱥᱮᱴᱮᱨ ᱮᱱᱟ, ᱢᱟᱱᱮ 2 ᱵᱚᱞ ᱨᱮ 10 ᱨᱟᱱ ᱵᱮᱱᱟᱣ ᱨᱮᱭᱟᱜ ᱛᱟᱦᱮᱸ ᱠᱟᱱᱟ᱾ ᱟᱨ ᱚᱱᱟ ᱠᱷᱚᱱ ᱢᱟᱲᱟᱝ ᱨᱮ ᱛᱤᱨᱮ ᱫᱷᱳᱱᱤ ᱟᱡ ᱜᱮ ᱯᱷᱤᱞᱰ ᱨᱮ ᱯᱷᱮᱰ ᱮᱱᱟ ᱟᱨ ᱵᱤᱱ ᱨᱟᱱ ᱛᱮ ᱯᱟᱹᱦᱤᱞ ᱵᱚᱞ ᱨᱮᱜᱮ ᱠᱚ ᱟᱣᱩᱴ ᱠᱮᱫᱮᱭᱟ᱾ ᱟᱨ ᱢᱚᱱᱮ ᱛᱷᱚᱲᱟ ᱦᱟᱢᱩᱥ ᱮᱱᱟ, ᱮᱱ ᱨᱮᱦᱚᱸ ᱩᱢᱤᱫ ᱫᱚ ᱛᱟᱦᱮᱸ ᱠᱟᱱᱟ ᱞᱟᱥᱴ ᱵᱚᱞ ᱦᱟᱹᱵᱤᱡ᱾ ᱟᱨ ᱛᱤᱨᱮ ᱵᱟᱨᱭᱟ ᱵᱚᱞ ᱛᱟᱦᱮᱸ ᱠᱟᱱᱟ, ᱵᱟᱨᱭᱟ ᱵᱚᱞ ᱨᱮ 10 ᱨᱟᱱ ᱵᱮᱱᱟᱣ ᱨᱮᱭᱟᱜ ᱡᱟᱹᱨᱩᱨᱟᱛ ᱛᱟᱦᱮᱸ ᱠᱟᱱᱟ᱾ ᱟᱨ 2 ᱵᱚᱞ ᱨᱮ 10 ᱨᱟᱱ ᱵᱮᱱᱟᱣ ᱨᱮᱭᱟᱜ ᱛᱟᱦᱮᱸ ᱠᱟᱱᱟ, ᱢᱮᱱᱠᱷᱟᱱ ᱩᱢᱤᱫ ᱛᱷᱚᱲᱟ ᱨᱟᱹᱯᱩᱫ ᱞᱮᱱᱟ᱾ ᱢᱮᱱᱠᱷᱟᱱ ᱛᱤᱨᱮ ᱫᱩᱵᱮᱡᱤ ᱟᱨ ᱡᱟᱰᱮᱡᱟ ᱱᱩᱠᱤᱱ ᱢᱤᱞᱟᱹᱣ ᱠᱟᱛᱮ, ᱡᱟᱰᱮᱡᱟ ᱛᱤᱨᱮ ᱯᱟᱸᱪᱣᱟ ᱵᱚᱞ ᱨᱮ ᱞᱟᱥᱴ ᱚᱠᱟᱴᱟᱜ ᱡᱟᱦᱟᱸᱴᱟᱜ ᱵᱚᱞ ᱛᱟᱦᱮᱸ ᱠᱟᱱᱟ, ᱚᱱᱟ ᱯᱟᱸᱪᱣᱟ, ᱞᱟᱥᱴ ᱳᱵᱷᱟᱨ ᱨᱮᱭᱟᱜ ᱯᱟᱸᱪᱣᱟ ᱵᱚᱞ ᱨᱮ ᱪᱷᱟᱠᱟᱭ ᱢᱟᱨᱟᱣ ᱠᱮᱫᱟ ᱟᱨ ᱛᱷᱚᱲᱟ ᱜᱟᱱ ᱩᱢᱤᱫ ᱡᱟᱜᱟᱣ ᱮᱱᱟ᱾ ᱮᱱ ᱨᱮᱦᱚᱸ ᱤᱧ ᱫᱚ ᱩᱱᱟᱹᱜ ᱵᱤᱥᱣᱟᱥ ᱵᱟᱹᱧ ᱟᱹᱭᱠᱟᱹᱣ ᱞᱮᱫᱟ ᱟᱨ ᱚᱱᱟ ᱤᱭᱟᱹᱛᱮ ᱚᱱᱟ ᱯᱷᱳᱱ ᱟᱲᱟᱜ ᱜᱤᱰᱤ ᱠᱟᱛᱮ ᱪᱟᱨᱡᱽ ᱨᱤᱧ ᱞᱟᱜᱟᱣ ᱠᱮᱫᱟ᱾ ᱟᱨ ᱞᱟᱜᱟᱣ ᱠᱟᱛᱮ ᱵᱟᱹᱧ ᱵᱚᱱᱫᱚ ᱞᱮᱫᱟ, ᱮᱱᱦᱚᱸᱧ ᱢᱮᱱ ᱠᱮᱫᱟ ᱦᱟᱯᱮ ᱞᱟᱥᱴ ᱦᱟᱹᱵᱤᱡ ᱧᱮᱞ ᱞᱮᱜᱮ᱾ ᱟᱨ ᱛᱤᱨᱮ ᱞᱟᱥᱴ ᱯᱚᱨᱮ ᱪᱚᱠᱟᱭ ᱢᱟᱨᱟᱣ ᱠᱮᱫᱟ ᱟᱨ ᱪᱮᱱᱱᱟᱭ ᱥᱩᱯᱟᱨ ᱠᱤᱝᱥ ᱠᱚ ᱡᱤᱛᱟᱹᱣ ᱮᱱᱟ᱾ ᱟᱨ ᱟᱹᱰᱤ ᱨᱟᱹᱥᱠᱟᱹᱧ ᱟᱹᱭᱠᱟᱹᱣ ᱠᱮᱫᱟ, ᱢᱚᱱ ᱠᱚ ᱛᱷᱚᱲᱟ ᱡᱤᱨᱟᱹᱣ ᱤᱧ ᱟᱹᱭᱠᱟᱹᱣ ᱠᱮᱫᱟ᱾ ᱧᱮᱞᱮ ᱟᱨ ᱢᱤᱥᱨᱟ ᱠᱚ, ᱛᱮᱦᱮᱧ ᱠᱨᱤᱠᱮᱴ ᱨᱮᱱ ᱟᱹᱰᱤ ᱰᱷᱮᱨ ᱯᱷᱮᱱᱥ ᱠᱟᱱᱟ ᱯᱮ, ᱟᱨ ᱚᱱᱟ ᱠᱷᱚᱱ ᱵᱟᱹᱲᱛᱤ ᱡᱷᱟᱲᱠᱷᱚᱸᱰ ᱯᱨᱚᱫᱮᱥ ᱠᱷᱚᱱ ᱟᱵᱚᱨᱮᱱ IPL ᱪᱮᱱᱱᱟᱭ ᱥᱩᱯᱟᱨ ᱠᱤᱝᱥ ᱠᱷᱚᱱ ᱡᱟᱦᱟᱸᱭ ᱢᱚᱦᱮᱱᱫᱨᱚ ᱥᱤᱝ ᱫᱷᱳᱱᱤ ᱠᱟᱱᱟᱭ, ᱟᱵᱚ ᱡᱷᱟᱲᱠᱷᱚᱸᱰ ᱯᱨᱚᱫᱮᱥ ᱨᱮᱱ ᱠᱷᱤᱞᱟᱲᱤ ᱠᱟᱱᱟᱭ᱾ ᱟᱨ ᱱᱩᱭ ᱱᱚᱣᱟ IPL ᱨᱮ 10ᱴᱤ ᱯᱷᱟᱭᱱᱟᱞ ᱢᱮᱪ ᱨᱮ ᱯᱟᱨᱴᱤᱥᱤᱯᱮᱴ ᱟᱠᱟᱫᱟ ᱥᱮ ᱠᱟᱯᱛᱟᱱᱤ ᱟᱠᱟᱫᱟ᱾ ᱟᱨ ᱚᱱᱟ 10ᱴᱤ ᱯᱷᱟᱭᱱᱟᱞ ᱢᱮᱪ ᱢᱩᱫᱽᱨᱮ ᱱᱤᱭᱟᱹ ᱫᱚᱢ ᱜᱟᱱᱚᱜ ᱛᱮ ᱯᱟᱸᱪᱴᱤ ᱯᱷᱟᱭᱱᱟᱞ ᱢᱮᱪ ᱮ ᱡᱤᱛᱟᱹᱣ ᱟᱠᱟᱱᱟ᱾ ᱟᱨ ᱢᱚᱦᱮᱱᱫᱨᱚ ᱥᱤᱝ ᱫᱷᱳᱱᱤᱭᱟᱜ ᱠᱟᱯᱛᱟᱱᱤ ᱨᱮ ᱯᱟᱸᱪ ᱫᱚᱢ IPL ᱮ ᱡᱤᱛᱟᱹᱣ ᱟᱠᱟᱫᱟ ᱪᱮᱱᱱᱟᱭ ᱥᱩᱯᱟᱨ ᱠᱤᱝᱥ᱾ ᱟᱨ ᱱᱤᱭᱟᱹ ᱢᱮᱪ ᱛᱟᱭᱚᱢ ᱱᱩᱭ ᱥᱚᱱᱱᱭᱟᱥ ᱦᱟᱛᱟᱣ ᱨᱮᱭᱟᱜ ᱛᱟᱦᱮᱸ ᱠᱟᱱ ᱛᱟᱭᱟ, ᱢᱮᱱᱠᱷᱟᱱ ᱱᱤᱛ ᱦᱟᱹᱵᱤᱡ ᱛᱮ ᱚᱱᱠᱟᱱ ᱮᱞᱟᱱ ᱫᱚ ᱵᱟᱝ ᱦᱩᱭ ᱟᱠᱟᱱᱟ, ᱵᱟᱭ ᱮᱞᱟᱱ ᱟᱠᱟᱫᱼᱟ᱾ ᱟᱨ ᱧᱮᱞᱮᱫ ᱠᱟᱱᱟ ᱵᱚᱱ ᱦᱤᱡᱩᱜ ᱠᱟᱱ ᱫᱤᱱ ᱨᱮ ᱪᱮᱫ ᱪᱤᱠᱟᱹᱜ ᱠᱟᱱᱟ᱾ 2024 ᱨᱮᱭᱟᱜ IPL match ᱮ ᱠᱟᱯᱛᱟᱱᱤᱭᱟ, ᱠᱷᱮᱞᱟᱭ ᱥᱮ ᱵᱟᱭ ᱠᱷᱮᱞᱟ, ᱱᱚᱣᱟ ᱛᱟᱭᱚᱢ ᱫᱟᱨᱟᱭ ᱠᱟᱱ ᱫᱤᱱ ᱨᱮ ᱡᱟᱹᱨᱩᱲ ᱵᱚᱱ ᱵᱟᱰᱟᱭ ᱜᱮᱭᱟ᱾ ᱟᱨ ᱱᱚᱣᱟ ᱢᱮᱪ ᱨᱮ ᱢᱤᱫᱴᱮᱱ ᱟᱹᱰᱤ ᱢᱚᱡᱽ ᱠᱟᱹᱢᱤ ᱵᱚᱱ ᱧᱮᱞ ᱧᱟᱢ ᱠᱮᱫᱟ᱾ ᱵᱚᱞᱮ ᱟᱹᱰᱤ ᱰᱷᱮᱨ ᱦᱚᱲᱟᱜ ᱟᱥᱟ ᱢᱚᱦᱮᱱᱫᱨᱚ ᱥᱤᱝ ᱫᱷᱳᱱᱤ ᱨᱮ ᱛᱟᱦᱮᱸ ᱠᱟᱱᱟ, ᱢᱟᱱᱮ ᱱᱚᱣᱟ ᱢᱮᱪ ᱠᱚ ᱡᱤᱛᱟᱹᱜᱼᱟ᱾ ᱟᱨ ᱛᱤᱨᱮ ᱦᱟᱨᱟᱜ ᱨᱮᱱᱟᱜ ᱞᱮᱠᱟ ᱠᱚ ᱧᱮᱞᱚᱜ ᱠᱟᱱ ᱛᱟᱦᱮᱸ, ᱟᱹᱰᱤ ᱩᱛᱟᱹᱨ ᱦᱚᱲ ᱠᱚᱣᱟᱜ ᱢᱚᱱ ᱦᱟᱢᱩᱥ ᱮᱱᱟ᱾ ᱢᱮᱱᱠᱷᱟᱱ ᱮᱱᱦᱚᱸ ᱩᱢᱤᱫ ᱛᱟᱦᱮᱸ ᱠᱟᱱᱟ ᱟᱨ ᱵᱤᱥᱣᱟᱥ ᱟᱨ ᱵᱷᱚᱨᱚᱥᱟ ᱛᱟᱦᱮᱸ ᱠᱟᱱᱟ ᱠᱷᱤᱞᱟᱲᱤ ᱨᱮ᱾ ᱟᱨ ᱛᱤᱨᱮ ᱱᱚᱣᱟ ᱢᱚᱡᱽ ᱠᱚ ᱡᱤᱛᱟᱹᱣ ᱠᱮᱫᱟ, ᱢᱚᱦᱮᱱᱫᱨᱚ ᱥᱤᱝ ᱫᱷᱳᱱᱤ ᱠᱚ ᱦᱚᱦᱚ ᱟᱫᱮᱭᱟ ᱴᱨᱚᱯᱷᱤ ᱦᱟᱛᱟᱣ ᱞᱟᱹᱜᱤᱫ ᱛᱮ᱾ ᱢᱮᱱᱠᱷᱟᱱ ᱫᱷᱳᱱᱤ ᱟᱡ ᱜᱮ ᱡᱟᱦᱟᱸᱭ ᱫᱩᱵᱮ ᱟᱨ ᱡᱟᱰᱮᱡᱟ ᱠᱤᱱ ᱛᱟᱦᱮᱸ ᱠᱟᱱᱟ, ᱩᱱᱠᱤᱱ ᱜᱮ ᱚᱱᱟ ᱴᱨᱚᱯᱷᱤ ᱠᱤᱱ ᱦᱟᱛᱟᱣᱟ ᱢᱮᱱᱛᱮ ᱱᱮᱦᱚᱨᱟᱜ ᱠᱤᱱᱟ ᱟᱨ ᱩᱱᱠᱤᱱ ᱜᱮ ᱞᱟᱥᱴ ᱨᱮ ᱩᱱᱠᱤᱱ ᱜᱮ ᱚᱱᱟ ᱴᱨᱚᱯᱷᱤ ᱠᱤᱱ ᱦᱟᱛᱟᱣ ᱠᱮᱫᱟ᱾ ᱢᱟᱱᱮ ᱢᱤᱫᱴᱮᱱ ᱠᱟᱯᱛᱟᱱ, ᱡᱟᱦᱟᱸᱭ ᱜᱮ ᱠᱟᱯᱛᱟᱱ ᱠᱟᱱᱟ ᱠᱚ, ᱟᱹᱰᱤ ᱟᱱᱩᱠᱩᱞ ᱟᱨ ᱨᱮᱭᱟᱲ ᱟᱨ ᱴᱷᱟᱱᱰᱟ ᱫᱤᱢᱟᱜᱽ ᱦᱩᱭ ᱡᱟᱹᱨᱩᱲ ᱠᱟᱱᱟ᱾ ᱪᱮᱫ ᱞᱮᱠᱟ ᱟᱵᱚᱨᱮᱱ ᱢᱚᱦᱮᱱᱫᱨᱚ ᱥᱤᱝ ᱫᱷᱳᱱᱤ ᱵᱚᱱ ᱧᱮᱞ ᱫᱟᱲᱮᱭᱟᱭ ᱠᱟᱱᱟ, ᱚᱱᱠᱟᱜᱮ ᱛᱮᱦᱮᱧ ᱟᱵᱚ ᱥᱚᱢᱟᱡᱽ ᱨᱮᱱ ᱟᱹᱰᱤ ᱩᱛᱟᱹᱨ ᱞᱟᱹᱣᱲᱤᱭᱟ ᱠᱚ ᱢᱮᱱᱟᱜ ᱠᱚᱣᱟ, ᱞᱤᱰᱟᱨᱥ ᱠᱚ ᱢᱮᱱᱟᱜ ᱠᱚᱣᱟ, ᱟᱨ ᱟᱹᱰᱤ ᱞᱚᱞᱚ ᱦᱟᱛᱟᱝ ᱟᱨ ᱜᱚᱨᱚᱢ ᱫᱤᱢᱟᱜᱽ ᱥᱟᱞᱟᱜ ᱢᱮᱱᱟᱜ ᱠᱚᱣᱟ᱾ ᱢᱮᱱᱠᱷᱟᱱ ᱛᱮᱦᱮᱧ ᱵᱚᱱ ᱪᱮᱫᱟ ᱱᱩᱭ ᱠᱨᱤᱠᱮᱴ ᱠᱷᱤᱞᱟᱲᱤ ᱡᱟᱦᱟᱸᱭ ᱢᱚᱦᱮᱱᱫᱨᱚ ᱥᱤᱝ ᱫᱷᱳᱱᱤ, ᱟᱹᱰᱤ ᱧᱩᱛᱩᱢᱟᱱ ᱠᱟᱯᱛᱟᱱ ᱠᱟᱱᱟᱭ ᱟᱨ ᱱᱤᱛ ᱦᱟᱹᱵᱤᱡ ᱛᱮ ᱱᱩᱭ ᱟᱹᱰᱤ ᱧᱩᱛᱩᱢᱟᱱ ᱠᱟᱯᱛᱟᱱ ᱢᱩᱫᱽᱨᱮᱭ ᱧᱩᱢ ᱧᱟᱢ ᱟᱠᱟᱱᱟ᱾ ᱟᱨ ᱟᱵᱚ ᱞᱤᱰᱟᱨᱥ ᱠᱚᱵᱚᱱ ᱪᱮᱫ ᱢᱟ, ᱥᱚᱢᱟᱡᱽ ᱞᱟᱹᱣᱲᱤᱭᱟ ᱠᱚᱵᱚᱱ ᱪᱮᱫ ᱢᱟ ᱱᱩᱭ ᱢᱚᱦᱮᱱᱫᱨᱚ ᱥᱤᱝ ᱫᱷᱳᱱᱤ ᱠᱷᱚᱱ, ᱪᱮᱫ ᱞᱮᱠᱟ ᱟᱵᱚ ᱫᱚ ᱴᱷᱟᱱᱰᱟ ᱟᱨ ᱨᱮᱭᱟᱲ ᱫᱤᱢᱟᱜᱽ ᱛᱮ ᱟᱵᱚ ᱫᱚ ᱦᱩᱫᱤᱥ ᱡᱟᱹᱨᱩᱲ ᱛᱟᱵᱚᱱᱟ ᱟᱵᱚᱣᱟᱜ ᱥᱚᱢᱟᱡᱽ ᱠᱟᱹᱢᱤ ᱞᱟᱹᱜᱤᱫ ᱛᱮ᱾ ᱛᱮᱦᱮᱧ ᱱᱤᱭᱟᱹ ᱛᱚᱸᱜᱮ ᱨᱮᱧ ᱞᱟᱹᱭ ᱛᱚᱨᱟᱭᱟ, ᱵᱚᱞᱮ ᱛᱤᱱᱟᱹᱜ ᱟᱵᱚ ᱥᱟᱱᱛᱟᱞ ᱯᱟᱨᱜᱟᱱᱟ ᱥᱮ ᱡᱷᱟᱲᱠᱷᱚᱸᱰ ᱨᱮᱱ ᱛᱤᱱᱟᱹᱜ ᱟᱹᱫᱤᱵᱟᱹᱥᱤ ᱠᱚ ᱠᱟᱱᱟ ᱵᱚᱱ, ᱡᱷᱟᱲᱠᱷᱚᱸᱰ ᱠᱷᱚᱱ ᱟᱵᱚ ᱨᱮᱱ ᱢᱚᱦᱮᱱᱫᱨᱚ ᱥᱤᱝ ᱫᱷᱳᱱᱤ ᱠᱟᱯᱛᱟᱱᱮ ᱛᱟᱦᱮᱸ ᱠᱟᱱᱟ, ᱩᱱᱟᱹᱜ ᱫᱤᱱ ᱮ ᱛᱟᱦᱮᱸ ᱠᱟᱱᱟ, ᱩᱱᱟᱹᱜ ᱫᱤᱱ ᱥᱮ ᱱᱤᱛ ᱦᱚᱸ ᱢᱮᱱᱟᱭᱟ᱾ ᱢᱮᱱᱠᱷᱟᱱ ᱛᱮᱦᱮᱧ ᱟᱵᱚᱨᱮᱱ ᱦᱚᱲ ᱠᱚ ᱛᱚ ᱮᱠᱮᱱ ᱯᱚᱧᱪᱚᱨᱚᱥ, ᱰᱨᱟᱢᱟ ᱟᱨ ᱥᱚᱜᱚᱭ ᱟᱨ ᱮᱢᱟᱱ ᱛᱮᱭᱟᱜ ᱯᱳᱞᱴᱤ ᱵᱚᱞ ᱜᱟᱛᱮᱜ ᱨᱮᱜᱮ ᱥᱚᱢᱚᱭ ᱵᱚᱱ ᱵᱤᱛᱟᱹᱣ ᱠᱮᱫᱟ ᱟᱨ ᱵᱚᱱ ᱵᱮᱨᱵᱟᱫ ᱠᱮᱫᱟ᱾ ᱛᱮᱦᱮᱧ ᱡᱩᱫᱤ ᱟᱵᱚᱨᱮᱱ ᱜᱤᱫᱽᱨᱟᱹ ᱠᱚ ᱥᱮ ᱟᱵᱚ ᱠᱚᱦᱚᱸ ᱠᱨᱤᱠᱮᱴ ᱵᱚᱱ ᱛᱮᱭᱟᱨᱤ ᱞᱮᱠᱷᱟᱱ, ᱟᱨ ᱛᱮᱭᱟᱨᱤ ᱡᱟᱹᱨᱩᱲ ᱠᱟᱱ ᱛᱟᱵᱚᱱᱟ, ᱪᱮᱫᱟᱜ ᱡᱮ ᱛᱮᱦᱮᱧ ᱡᱚᱛᱚ ᱠᱷᱚᱱᱟᱜ ᱠᱷᱮᱞ ᱨᱮ ᱛᱮᱦᱮᱧ ᱫᱚ ᱠᱨᱤᱠᱮᱴ ᱨᱮ ᱡᱟᱹᱥᱛᱤ ᱯᱚᱭᱥᱟ ᱢᱮᱱᱟᱜᱼᱟ᱾ ᱟᱨ ᱡᱩᱫᱤ ᱯᱚᱭᱥᱟ ᱤᱱᱠᱟᱢ ᱥᱟᱱᱟᱭᱮᱫ ᱢᱮᱭᱟ, ᱴᱟᱠᱟ ᱠᱟᱢᱟᱣ ᱥᱟᱱᱟᱭᱮᱫ ᱢᱮᱭᱟ, ᱧᱩᱛᱩᱢ ᱦᱟᱹᱨ ᱥᱟᱱᱟᱭᱮᱫ ᱢᱮᱭᱟ, ᱛᱚᱵᱮ ᱟᱵᱚᱨᱮᱱ ᱜᱤᱫᱽᱨᱟᱹ ᱠᱚ ᱥᱮ ᱟᱵᱚ ᱛᱤᱱᱟᱹᱜ ᱠᱷᱤᱞᱟᱲᱤ ᱵᱚᱭᱦᱟ ᱠᱚ ᱠᱟᱱᱟ ᱯᱮ ᱥᱮ ᱢᱤᱥᱨᱟ ᱠᱚ ᱠᱟᱱᱟ ᱯᱮ, ᱛᱮᱦᱮᱧ ᱮᱱᱦᱚᱸ ᱡᱷᱟᱲᱠᱷᱚᱸᱰ ᱠᱷᱚᱱ ᱟᱹᱰᱤ ᱩᱛᱟᱹᱨ ᱠᱩᱲᱤ ᱠᱚ ᱠᱚᱲᱟ ᱠᱚ ᱠᱨᱤᱠᱮᱴ ᱴᱤᱢ ᱨᱮᱠᱚ ᱥᱮᱱ ᱠᱟᱱ ᱛᱟᱵᱚᱱᱟ ᱥᱮ ᱯᱷᱩᱴᱵᱚᱞᱟᱨ ᱠᱚ ᱵᱮᱱᱟᱣ ᱟᱠᱟᱱᱟ᱾ ᱠᱩᱨᱩᱢᱩᱴᱩᱭᱟᱵᱚᱱ ᱡᱮᱢᱚᱱ ᱟᱵᱚ ᱥᱟᱱᱛᱷᱟᱞ ᱠᱚ ᱱᱚᱣᱟ ᱠᱨᱤᱠᱮᱴ ᱞᱤᱜᱽ ᱨᱮᱵᱚᱱ ᱥᱮᱴᱮᱨᱚᱜ ᱟᱨ ᱧᱩᱛᱩᱢ ᱵᱚᱱ ᱠᱟᱢᱟᱣ, ᱚᱱᱟ ᱥᱟᱶ ᱥᱟᱶᱛᱮ ᱯᱚᱭᱥᱟ ᱵᱚᱱ ᱠᱟᱢᱟᱣ᱾ ᱟᱪᱪᱷᱟ, ᱚᱱᱟᱛᱮ ᱛᱤᱱᱟᱹᱜ ᱠᱷᱤᱞᱟᱲᱤ ᱠᱚ ᱠᱟᱱᱟ ᱯᱮ, ᱯᱷᱩᱴᱵᱚᱞ ᱨᱮ ᱟᱨ ᱠᱨᱤᱠᱮᱴ ᱨᱮ, ᱦᱚᱠᱤ ᱨᱮ, ᱱᱚᱣᱟ ᱠᱚᱨᱮ ᱫᱷᱮᱭᱟᱱ ᱞᱟᱜᱟᱣ ᱛᱟᱵᱚᱱ ᱯᱮ᱾ ᱟᱨ ᱟᱵᱚᱨᱮᱱ ᱜᱤᱫᱽᱨᱟᱹ ᱠᱚ ᱚᱱᱟ ᱠᱚ ᱞᱟᱭᱤᱱ ᱨᱮᱵᱚᱱ ᱯᱨᱮᱠᱴᱤᱥ ᱦᱚᱪᱚ ᱠᱚᱢᱟ ᱱᱤᱛ ᱠᱷᱚᱱ, ᱡᱮᱢᱚᱱ ᱦᱤᱡᱩᱜ ᱠᱟᱱ ᱫᱤᱱ ᱨᱮ ᱢᱚᱡᱽ ᱟᱨ ᱯᱟᱠᱠᱟ ᱯᱞᱮᱭᱟᱨ ᱠᱚ ᱦᱩᱭ ᱫᱟᱲᱮᱭᱟᱜ ᱛᱟᱵᱚᱱ᱾ ᱛᱮᱦᱮᱧ ᱱᱚᱣᱟ ᱰᱨᱟᱢᱟ, ᱯᱚᱧᱪᱚᱨᱚᱥ ᱟᱨ ᱯᱳᱞᱴᱤ ᱵᱚᱞ ᱜᱟᱛᱮᱜ ᱫᱚ ᱩᱱᱟᱹᱜ ᱟᱞᱚᱯᱮ ᱫᱷᱮᱭᱟᱱᱟᱜᱼᱟ, ᱚᱱᱠᱟᱱᱟᱜ ᱫᱷᱮᱭᱟᱱᱟᱜ ᱯᱮ ᱡᱟᱦᱟᱸᱛᱮ ᱟᱵᱚᱣᱟᱜ ᱞᱟᱭᱤᱯᱷ ᱴᱟᱭᱤᱢ ᱠᱮᱨᱤᱭᱟᱨ ᱵᱮᱱᱟᱜᱼᱟ᱾ ᱟᱨ ᱛᱟᱦᱮᱱᱟ ᱟᱯᱰᱮᱴ, ᱪᱮᱫ ᱠᱚ ᱢᱮᱱᱟ, ᱱᱩᱭ ᱢᱚᱦᱮᱱᱫᱨᱚ ᱥᱤᱝ ᱫᱷᱳᱱᱤ ᱟᱜ ᱟᱹᱭᱩᱨ ᱨᱮ ᱱᱚᱣᱟ IPL 10ᱴᱤ ᱢᱮᱪ ᱨᱮ ᱯᱟᱸᱪᱴᱤ ᱢᱮᱪ ᱯᱷᱟᱭᱱᱟᱞ ᱮ ᱡᱤᱛᱟᱹᱣ ᱟᱠᱟᱫᱼᱟ᱾ ᱟᱨ ᱱᱚᱣᱟ ᱠᱚᱫᱚ ᱯᱟᱹᱦᱤᱞ ᱫᱷᱟᱣ ᱢᱮᱪ ᱮ ᱡᱤᱛᱟᱹᱣ ᱞᱮᱫᱟ 2010 ᱨᱮ, ᱤᱱᱟᱹ ᱠᱟᱛᱮ 2011 ᱨᱮ, ᱟᱨ 2018, 2021 ᱟᱨ ᱱᱚᱜᱼᱚᱭ 2023 ᱨᱮ᱾ ᱧᱮᱞᱟᱵᱚᱱ, ᱛᱟᱺᱜᱤ ᱨᱮᱵᱚᱱ ᱛᱟᱦᱮᱱᱟ ᱪᱮᱫ ᱞᱮᱠᱟ ᱦᱤᱡᱩᱜ ᱠᱟᱱ 2024 ᱨᱮᱦᱚᱸᱭ ᱠᱷᱮᱞᱟ ᱥᱮ ᱥᱚᱱᱭᱟᱥᱮ ᱦᱟᱛᱟᱣᱟ᱾ ᱱᱚᱣᱟ ᱱᱤᱛ ᱦᱟᱹᱵᱤᱡ ᱩᱱᱟᱹᱜ ᱢᱚᱡᱽ ᱛᱮ ᱟᱯᱰᱮᱴ ᱵᱟᱝ ᱧᱟᱢ ᱠᱟᱱᱟ᱾ ᱟᱨ ᱡᱩᱫᱤ ᱟᱯᱰᱮᱴ ᱧᱟᱢ ᱞᱮᱱᱠᱷᱟᱱ ᱟᱯᱮ ᱛᱟᱞᱟᱨᱮᱧ ᱟᱹᱜᱩᱭᱟ ᱟᱨᱤᱧ ᱞᱟᱹᱭ ᱟᱵᱚᱱᱟ᱾ ᱢᱟ ᱮᱱᱠᱷᱟᱱ ᱥᱟᱱᱟᱢ ᱠᱚ ᱱᱚᱣᱟ ᱟᱯᱰᱮᱴ ᱵᱟᱲᱟᱭ ᱦᱚᱪᱚ ᱞᱟᱹᱜᱤᱫ ᱛᱮ ᱟᱯᱮ ᱥᱟᱱᱟᱢ ᱠᱚ ᱱᱚᱣᱟ ᱮᱯ ᱠᱚ ᱢᱩᱪᱟᱹᱫ ᱫᱷᱟᱹᱵᱤᱡ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱥᱯᱳᱨᱴ ᱞᱟᱭᱤᱱ ᱨᱮᱭᱟᱜ ᱡᱟᱦᱟᱱᱟᱜ ᱡᱩᱫᱤ ᱟᱨᱦᱚᱸ ᱟᱯᱰᱮᱴ ᱦᱤᱡᱩᱜ ᱠᱷᱟᱱ ᱟᱯᱮ ᱛᱟᱞᱟᱨᱮᱧ ᱟᱹᱜᱩᱭ ᱛᱟᱵᱚᱱᱟ᱾ ᱢᱟ ᱮᱱᱠᱷᱟᱱ ᱥᱟᱱᱟᱢ ᱠᱚ ᱤᱧ ᱥᱮᱫ ᱠᱷᱚᱱ ᱡᱚᱦᱟᱨ᱾